ᱡᱚᱦᱟᱨ ᱥᱟᱱᱟᱢ ᱵᱚᱭᱦᱟ ᱢᱤᱥᱤ ᱠᱚ, ᱟᱨ ᱚᱱᱟ ᱥᱟᱶᱛᱮ ᱜᱤᱫᱽᱨᱟᱹ ᱯᱤᱫᱽᱨᱟᱹ ᱠᱚ, ᱦᱟᱲᱟᱢ ᱵᱩᱰᱷᱤ ᱠᱚ, ᱡᱚᱛᱚ ᱠᱚᱜᱮ ᱥᱟᱹᱜᱩᱱ ᱫᱟᱨᱟᱢ ᱱᱚᱣᱟ ᱡᱷᱟᱠᱟᱥ ᱵᱞᱚᱜ ᱨᱮ᱾ ᱛᱚᱵᱮ ᱠᱷᱟᱱ ᱛᱮᱦᱮᱧ ᱢᱤᱫᱴᱟᱝ ᱟᱹᱰᱤ ᱵᱮᱥ ᱟᱞᱵᱟᱢ ᱮᱠᱴᱚᱨ ᱟᱹᱜᱩ ᱠᱟᱛᱮ ᱞᱤᱧ ᱦᱮᱡ ᱟᱠᱟᱱᱟ᱾ ᱩᱱᱠᱤᱱ ᱫᱚ ᱟᱵᱚ ᱢᱤᱥᱴᱟᱨ ᱵᱷᱟᱱᱩ ᱜᱚᱢᱠᱮ ᱛᱟᱹᱠᱤᱱ᱾ ᱡᱟᱦᱟᱸ ᱩᱱᱠᱤᱱᱟᱜ ᱢᱚᱪᱟ ᱛᱮᱜᱮ ᱵᱚᱱ ᱟᱸᱡᱚᱢᱟ ᱪᱮᱫ ᱞᱮᱠᱟ ᱛᱮᱦᱮᱧ ᱥᱩᱴᱤᱝ ᱚᱠᱟ ᱠᱚᱨᱮ ᱪᱟᱹᱞᱩᱜ ᱠᱟᱱᱟ ᱥᱮ ᱵᱟᱭ ᱪᱟᱹᱞᱩᱜ ᱠᱟᱱᱟ, ᱩᱱᱠᱤᱱᱟᱜ ᱢᱚᱪᱟ ᱛᱮᱜᱮ ᱵᱟᱨ ᱯᱮ ᱵᱟᱨ ᱵᱚᱱ ᱟᱸᱡᱚᱢᱟ ᱱᱚᱣᱟ ᱡᱷᱟᱠᱟᱥ ᱵᱞᱚᱜ ᱛᱮᱜᱮ᱾ ᱠᱩᱞᱤ ᱠᱤᱱᱟ ᱪᱮᱫ ᱞᱮᱠᱟ ᱡᱟᱣ ᱟᱹᱠᱤᱱᱟᱜ ᱨᱟᱭ ᱠᱚ ᱟᱨ ᱡᱟᱣ ᱪᱮᱫ ᱞᱮᱠᱟ ᱠᱤᱱ ᱮᱠᱴᱤᱝ ᱮᱜᱼᱟ, ᱚᱠᱟ ᱠᱚᱨᱮ ᱠᱤᱱ ᱮᱠᱴᱤᱝ ᱮᱜᱼᱟ᱾ ᱟᱫᱚ ᱠᱩᱞᱤ ᱞᱮᱠᱷᱟᱱ ᱱᱟᱯᱟᱭ ᱧᱚᱜᱚᱜᱼᱟ᱾ ᱟᱫᱚ ᱠᱚᱱᱴᱤᱱᱤᱭᱩ ᱧᱮᱞ ᱛᱟᱵᱚᱱ ᱯᱮ ᱱᱚᱣᱟ ᱡᱷᱟᱠᱟᱥ ᱵᱞᱚᱜ᱾ ᱟᱨ ᱡᱩᱫᱤ ᱚᱠᱚᱭ ᱠᱚ ᱱᱟᱣᱟ ᱯᱮᱲᱟ ᱦᱚᱲ ᱠᱟᱱᱟ ᱯᱮ, ᱛᱚᱵᱮ ᱟᱯᱮ ᱞᱟᱭᱤᱠ ᱛᱟᱵᱚᱱ ᱯᱮ, ᱥᱮᱭᱟᱨ ᱯᱮ ᱟᱨ ᱥᱟᱵᱥᱠᱨᱟᱭᱤᱵ ᱯᱮ᱾ ᱥᱟᱭᱤᱰ ᱢᱤᱫᱴᱮᱱ ᱵᱮᱞ ᱜᱷᱟᱱᱴᱤ ᱢᱮᱱᱟᱜᱼᱟ, ᱚᱱᱟ ᱵᱟᱡᱟᱣ ᱧᱚᱜ ᱠᱟᱜ ᱯᱮ᱾ ᱟᱪᱪᱷᱟ, ᱛᱚᱵᱮ ᱢᱟ ᱡᱟᱹᱥᱛᱤ ᱵᱟᱝ ᱵᱤᱞᱚᱢ ᱠᱟᱛᱮ ᱱᱚᱣᱟ ᱡᱷᱟᱠᱟᱥ ᱵᱞᱚᱜ ᱨᱮ ᱮᱛᱚᱦᱚᱵ ᱞᱮᱜᱮ᱾ ᱡᱚᱦᱟᱨ ᱜᱚᱢᱠᱮ, ᱛᱚᱵᱮ ᱟᱹᱵᱤᱱ ᱡᱚᱦᱟᱨ ᱜᱮ᱾ ᱱᱚᱣᱟ ᱡᱷᱟᱠᱟᱥ ᱵᱞᱚᱜ ᱨᱮᱞᱤᱧ ᱥᱟᱹᱜᱩᱱ ᱫᱟᱨᱟᱢᱮᱫ ᱵᱤᱱᱟ᱾ ᱟᱫᱚ ᱡᱟᱦᱳ, ᱟᱫᱚ ᱟᱹᱰᱤ ᱫᱚᱢᱮ ᱨᱟᱹᱥᱠᱟᱹ ᱜᱮ ᱵᱩᱡᱷᱟᱹᱜ ᱠᱟᱱᱟ᱾ ᱡᱟᱦᱳ, ᱟᱫᱚ ᱯᱩᱭᱞᱩ ᱯᱨᱚᱛᱷᱚᱢ ᱨᱮ ᱱᱚᱣᱟ ᱡᱷᱟᱠᱟᱥ ᱵᱞᱚᱜ ᱨᱮᱞᱤᱧ ᱥᱟᱹᱜᱩᱱ ᱫᱟᱨᱟᱢᱮᱫ ᱵᱤᱱᱟ, ᱚᱱᱟᱜᱮ᱾ ᱦᱮᱸ᱾ ᱟᱫᱚ ᱪᱮᱫ ᱞᱮᱠᱟ ᱟᱫᱚ ᱟᱹᱵᱤᱱᱟᱜ ᱩᱯᱨᱩᱢ ᱟᱨ ᱚᱱᱟ ᱥᱟᱶᱛᱮ ᱚᱲᱟᱜ ᱫᱩᱣᱟᱹᱨ ᱠᱚ ᱟᱨ ᱚᱠᱟ ᱠᱚᱨᱮ ᱪᱮᱫ ᱠᱚᱵᱤᱱ ᱠᱟᱹᱢᱤ ᱵᱟᱲᱟ ᱟᱠᱟᱫᱼᱟ, ᱚᱱᱟᱜᱮ ᱟᱹᱞᱤᱧ ᱠᱟᱹᱡ ᱱᱟᱥᱮᱱᱟᱜ ᱱᱮᱦᱚᱨ ᱧᱚᱜ ᱠᱟᱛᱮᱫ ᱟᱫᱚ ᱱᱚᱣᱟ ᱡᱷᱟᱠᱟᱥ ᱵᱞᱚᱜ ᱨᱮᱵᱤᱱ ᱞᱟᱹᱭ ᱞᱮᱠᱷᱟᱱ ᱱᱟᱯᱟᱭ ᱧᱚᱜᱚᱜᱼᱟ, ᱚᱱᱟᱜᱮ ᱟᱫᱚ᱾ ᱟᱪᱪᱷᱟ, ᱥᱟᱱᱟᱢ ᱠᱚᱜᱮ ᱡᱚᱦᱟᱨ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱵᱷᱟᱱᱩ ᱦᱮᱢᱵᱨᱚᱢ ᱟᱨ ᱟᱹᱛᱩ ᱫᱤᱥᱚᱢ ᱠᱚᱫᱚ ᱦᱟᱸᱜ ᱟᱵᱚ ᱵᱟᱨᱤᱯᱟᱫᱟ ᱯᱟᱞᱵᱚᱱᱤ, ᱵᱟᱰᱟᱭ ᱠᱟᱜ ᱜᱮᱭᱟ ᱯᱮ ᱯᱟᱞᱮ ᱦᱟᱸᱜ᱾ ᱟᱨ ᱟᱹᱞᱤᱧᱟᱜ ᱠᱟᱹᱢᱤ ᱫᱚ ᱦᱟᱸᱜ ᱯᱨᱚᱛᱷᱚᱢ ᱫᱚ ᱦᱟᱸᱜ ᱡᱤᱲᱤᱯ ᱡᱟᱲᱟᱯ ᱚᱯᱷᱤᱥᱤᱭᱟᱞ ᱨᱮᱞᱤᱧ ᱠᱟᱹᱢᱤ ᱠᱟᱜᱼᱟ ᱯᱨᱚᱛᱷᱚᱢ ᱫᱚ᱾ ᱟᱨ 2018 ᱨᱮ ᱦᱟᱸᱜ ᱯᱨᱚᱛᱷᱚᱢ ᱥᱚᱸᱰᱚ ᱢᱟᱨᱠᱟ ᱠᱚᱲᱟ ᱦᱟᱸᱜ ᱞᱮ ᱵᱮᱱᱟᱣ ᱞᱮᱫ ᱛᱟᱦᱮᱸᱫ᱾ ᱟᱪᱪᱷᱟ, ᱚᱱᱟ ᱦᱚᱸ ᱟᱹᱰᱤ ᱵᱷᱟᱹᱜᱤ ᱜᱮ ᱜᱟᱱ ᱟᱠᱟᱱᱟ᱾ ᱦᱳᱭ, ᱦᱳᱭ, ᱦᱳᱭ᱾ ᱟᱨ ᱤᱱᱟᱹ ᱯᱚᱨᱮ ᱫᱚ ᱩᱢᱮᱨ ᱛᱟᱢᱟ ᱠᱩᱢᱟᱹᱝ 12-13 ᱥᱟᱞ᱾ ᱟᱪᱪᱷᱟ, ᱟᱪᱪᱷᱟ᱾ ᱚᱱᱟ ᱦᱚᱸ ᱟᱹᱰᱤ ᱵᱷᱟᱹᱜᱤ ᱜᱮ ᱜᱟᱱ ᱟᱠᱟᱱᱟ᱾ ᱦᱳᱭ, ᱦᱳᱭ᱾ ᱟᱨᱦᱚᱸ ᱟᱞᱮ ᱞᱮ ᱨᱤᱠᱟᱹᱭᱮᱫᱼᱟ ᱡᱮ ᱢᱤᱫᱴᱤᱡ ᱟᱨᱦᱚᱸ ᱱᱚᱜᱼᱚᱭ ᱦᱟᱸᱜ ᱛᱮᱦᱮᱧ ᱜᱟᱯᱟ ᱞᱮ ᱵᱮᱱᱟᱣᱮᱫᱼᱟ ᱟᱨ ᱢᱤᱫᱴᱤᱡ ᱱᱟᱣᱟ ᱯᱩᱨᱟᱹ ᱡᱷᱟᱠᱟᱥ ᱟᱞᱵᱟᱢ᱾ ᱟᱨ ᱚᱱᱟ ᱠᱚ ᱧᱮᱞ ᱠᱟᱛᱮᱫ ᱪᱮᱫ ᱞᱮᱠᱟ ᱯᱮ ᱵᱩᱡᱷᱟᱹᱣᱮᱫᱼᱟ ᱞᱟᱹᱭ ᱛᱟᱵᱚᱱ ᱯᱮ ᱦᱟᱸᱜ᱾ ᱟᱨ ᱡᱤᱲᱤᱡ ᱡᱟᱲᱟᱜ ᱚᱯᱷᱤᱥᱤᱭᱟᱞ ᱥᱟᱵᱥᱠᱨᱟᱭᱤᱵ ᱫᱚ ᱮᱠᱟᱞ ᱜᱮ ᱟᱞᱚ ᱯᱮ ᱦᱤᱲᱤᱧᱟ᱾ ᱟᱨ ᱠᱩᱥᱤᱭᱟᱜ ᱠᱷᱟᱱ ᱫᱚ ᱞᱟᱭᱤᱠ ᱯᱮ, ᱠᱚᱢᱮᱱᱴ ᱯᱮ, ᱥᱮᱭᱟᱨ ᱯᱮ᱾ ᱤᱱᱟᱹᱜᱮ ᱟᱯᱮᱭᱟᱜ ᱥᱟᱨᱦᱟᱣ ᱞᱟᱹᱠᱛᱤ ᱜᱮᱭᱟ᱾ ᱦᱳᱭ, ᱦᱳᱭ᱾ ᱡᱟᱦᱟᱸ ᱟᱫᱚ ᱢᱮᱱ ᱞᱮᱠᱷᱟᱱ ᱦᱟᱸᱜ ᱱᱤᱛᱚᱜ ᱟᱫᱚ ᱚᱠᱟ ᱠᱚᱨᱮ ᱱᱟᱦᱟᱜ ᱱᱤᱛᱚᱜ ᱯᱨᱚᱡᱮᱠᱴ ᱚᱠᱟ ᱠᱚᱨᱮ ᱢᱮᱱᱟᱜᱼᱟ ᱠᱤ ᱵᱟᱝ? ᱯᱨᱚᱡᱮᱠᱴ ᱫᱚ ᱦᱟᱸᱜ ᱱᱚᱣᱟ ᱱᱤᱛᱚᱜ ᱦᱟᱸᱜ ᱡᱤᱲᱤᱡ ᱡᱟᱲᱟᱜ ᱚᱯᱷᱤᱥᱤᱭᱟᱞ ᱨᱮᱭᱟᱜ ᱜᱮ ᱠᱟᱹᱢᱤ ᱪᱟᱹᱞᱩᱜ ᱟᱫᱚ ᱪᱮᱫ ᱞᱮᱠᱟ ᱯᱨᱚᱡᱮᱠᱴ ᱱᱟᱦᱟᱜ ᱱᱤᱛᱚᱜ ᱚᱠᱟ ᱠᱚᱨᱮ ᱪᱟᱹᱞᱩᱜ ᱞᱟᱹᱜᱤᱫ ᱱᱟᱦᱟᱜ, ᱚᱱᱟ ᱠᱤᱪᱷᱩ ᱵᱤᱱ ᱞᱟᱹᱭ ᱞᱮᱠᱷᱟᱱ ᱜᱟᱱᱚᱜᱼᱟ᱾ ᱟᱨ ᱯᱨᱚᱡᱮᱠᱴ ᱫᱚ ᱦᱟᱸᱜ ᱱᱤᱛᱚᱜ ᱫᱚ ᱦᱟᱸᱜ ᱥᱮᱴ ᱵᱮᱱᱟᱣ ᱠᱟᱱᱟ ᱦᱟᱸᱜ ᱰᱩᱵᱤᱭᱟᱹ ᱟᱹᱛᱩ ᱨᱮ᱾ ᱞᱳᱠᱮᱥᱚᱱ ᱠᱚᱠᱚ ᱧᱮᱞ ᱟᱠᱟᱫ ᱛᱟᱞᱮᱭᱟ ᱟᱞᱮ, ᱟᱨ ᱠᱳᱨᱤᱭᱳᱜᱨᱟᱯᱷᱟᱨ ᱰᱟᱭᱨᱮᱠᱴᱚᱨ ᱠᱚ ᱦᱟᱸᱜ ᱠᱚ ᱧᱮᱞ ᱟᱠᱟᱫ ᱛᱟᱵᱚᱱᱟ ᱦᱟᱸᱜ᱾ ᱟᱪᱪᱷᱟ, ᱟᱪᱪᱷᱟ᱾ ᱟᱫᱚ ᱱᱚᱰᱮ ᱜᱮ ᱦᱟᱸᱜ ᱱᱤᱛᱚᱜ ᱦᱟᱸᱜ ᱥᱮᱴ ᱪᱟᱹᱞᱩ ᱠᱟᱱᱟ ᱦᱟᱸᱜ᱾ ᱟᱫᱚ ᱥᱩᱴᱤᱝ ᱠᱚ ᱦᱟᱸᱜ ᱞᱮ ᱥᱩᱴᱤᱝ ᱦᱩᱭ ᱞᱮᱠᱷᱟᱱ ᱟᱞᱮ ᱟᱯᱮ ᱦᱟᱸᱜ ᱞᱮ ᱧᱮᱞ ᱦᱚᱪᱚ ᱯᱮ ᱛᱟᱵᱚᱱᱟ᱾ ᱟᱪᱪᱷᱟ, ᱛᱚᱵᱮ ᱟᱹᱵᱤᱱ ᱱᱟᱦᱟᱜ ᱡᱟᱦᱳ ᱟᱫᱚ ᱚᱠᱟ ᱯᱚᱡᱤᱥᱚᱱ ᱨᱮ ᱢᱮᱱᱟᱜ ᱵᱤᱱᱟ, ᱦᱤᱨᱳ ᱥᱮ ᱵᱷᱤᱞᱤᱭᱟᱱ ᱥᱮ ᱟᱨ ᱚᱠᱚᱭ ᱠᱚ ᱱᱟᱦᱟᱜ ᱠᱚᱢᱮᱰᱤ ᱠᱚ ᱥᱮ ᱪᱮᱫ ᱞᱮᱠᱟ ᱟᱫᱚ ᱚᱱᱟ ᱠᱚᱜᱮ? ᱚᱱᱟ ᱫᱚ ᱦᱟᱸᱜ ᱯᱮ, ᱟᱹᱞᱤᱧ ᱫᱚ ᱦᱟᱸᱜ ᱞᱤᱧ ᱧᱟᱢ ᱟᱠᱟᱫᱼᱟ, ᱞᱤᱰ ᱮᱠᱴᱚᱨ ᱜᱮ ᱦᱟᱸᱜ ᱞᱤᱧ ᱧᱟᱢ ᱟᱠᱟᱫᱼᱟ᱾ ᱟᱪᱪᱷᱟ, ᱟᱪᱪᱷᱟ᱾ ᱟᱨ ᱟᱥᱟᱭᱮᱫᱼᱟ ᱞᱤᱧ, ᱟᱹᱞᱤᱧᱟᱜ ᱞᱤᱰ ᱦᱟᱸᱜ ᱯᱮ ᱠᱩᱥᱤᱭᱟᱜᱼᱟ ᱯᱟᱞᱮᱫ, ᱦᱮᱸ᱾ ᱟᱪᱪᱷᱟ, ᱟᱨ ᱢᱤᱫᱴᱟᱝ ᱠᱟᱛᱷᱟ ᱡᱮ ᱠᱚᱢᱮᱰᱤ ᱠᱚ ᱡᱟᱦᱟᱸ ᱞᱤᱧ ᱧᱮᱞ ᱞᱮᱫ ᱵᱤᱱᱟ, ᱠᱚᱢᱮᱰᱤ ᱠᱚᱨᱮ ᱚᱠᱟ ᱠᱚᱨᱮ ᱵᱤᱱ ᱠᱟᱹᱢᱤ ᱟᱠᱟᱫᱼᱟ ᱠᱤ ᱠᱚᱢᱮᱰᱤ ᱠᱚ? ᱦᱚᱸ, ᱠᱚᱢᱮᱰᱤ ᱫᱚᱞᱤᱧ ᱠᱟᱹᱢᱤ ᱟᱠᱟᱫᱼᱟ ᱱᱤᱭᱩ ᱯᱩᱨᱛᱤ ᱥᱴᱟᱨ ᱨᱮ᱾ ᱚᱱᱟ ᱱᱤᱭᱩ ᱯᱩᱨᱛᱤ ᱥᱴᱟᱨ ᱪᱟᱞᱟᱣ ᱠᱟᱛᱮ ᱯᱮ ᱧᱮᱞ ᱫᱟᱲᱮᱭᱟᱜᱼᱟ ᱟᱹᱞᱤᱧᱟᱜ ᱠᱚᱢᱮᱰᱤ, ᱢᱟᱱᱮ ᱠᱚᱢᱮᱰᱤ ᱢᱟ ᱱᱟᱣᱟ ᱜᱮ ᱦᱟᱸᱜ ᱞᱤᱧ ᱤᱭᱟᱹ ᱟᱠᱟᱫᱼᱟ᱾ ᱟᱪᱪᱷᱟ, ᱟᱪᱪᱷᱟ᱾ ᱟᱫᱚ ᱚᱱᱟ ᱠᱚ ᱦᱟᱸᱜ ᱧᱮᱞ ᱠᱟᱛᱮ ᱞᱟᱹᱭ ᱛᱟᱵᱚᱱ ᱯᱮ ᱦᱟᱸᱜ, ᱟᱹᱞᱤᱧ ᱪᱮᱫ ᱞᱮᱠᱟ ᱜᱟᱱ ᱟᱠᱟᱱᱟ, ᱵᱟᱝ ᱜᱟᱱ ᱟᱠᱟᱱᱟ, ᱚᱱᱟ ᱠᱟᱹᱴᱤᱡ᱾ ᱵᱟᱝ, ᱟᱹᱞᱤᱧ ᱞᱤᱧ ᱟᱹᱰᱤ ᱡᱳᱨ ᱞᱤᱧ ᱠᱩᱥᱤ ᱟᱠᱟᱣᱟ᱾ ᱟᱫᱚ ᱱᱤᱭᱩ ᱯᱩᱨᱛᱤ ᱥᱴᱟᱨ ᱨᱮ ᱤᱭᱩᱴᱩᱵᱽ ᱪᱮᱱᱮᱞ ᱢᱤᱫᱴᱟᱝ ᱢᱮᱱᱟᱜᱼᱟ, ᱚᱱᱟ ᱦᱚᱸ ᱠᱟᱹᱡ ᱱᱟᱥᱮᱱᱟᱜ ᱯᱮ ᱥᱟᱵᱥᱠᱨᱟᱭᱤᱵ ᱞᱮᱠᱷᱟᱱ ᱫᱚ ᱱᱟᱯᱟᱭ ᱠᱚᱜᱼᱟ᱾ ᱚᱱᱟ ᱱᱤᱭᱩ ᱯᱩᱨᱛᱤ ᱥᱴᱟᱨ ᱞᱤᱧ ᱠᱟᱹᱢᱤ ᱵᱟᱲᱟ ᱟᱠᱟᱫᱼᱟ, ᱚᱱᱟ ᱨᱮᱦᱚᱸ ᱟᱹᱞᱤᱧᱟᱜ ᱵᱷᱤᱰᱤᱭᱳ ᱱᱤᱭᱟᱹ ᱯᱚᱨᱮ ᱦᱟᱸᱜ ᱦᱤᱡᱩᱜᱼᱟ ᱠᱚᱱᱴᱤᱱᱤᱭᱩ ᱜᱮ ᱦᱟᱸᱜ᱾ ᱟᱪᱪᱷᱟ, ᱟᱪᱪᱷᱟ᱾ ᱛᱚ ᱟᱹᱞᱤᱧᱟᱜ ᱱᱮᱦᱚᱨ ᱱᱤᱭᱩ ᱯᱩᱨᱛᱤ ᱥᱴᱟᱨ ᱨᱮᱦᱚᱸ ᱥᱮᱱ ᱠᱟᱛᱮ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ, ᱵᱮᱞ ᱟᱭᱠᱚᱱ ᱫᱚ ᱱᱤᱦᱟᱹᱛᱤ ᱜᱮ ᱫᱟᱵᱟᱣ ᱛᱟᱵᱚᱱ ᱯᱮ, ᱪᱮᱫᱟᱜ ᱥᱮ ᱵᱮᱞ ᱟᱭᱠᱚᱱ ᱯᱮ ᱫᱟᱵᱟᱣ ᱞᱮᱠᱷᱟᱱ ᱟᱞᱮᱭᱟᱜ ᱡᱟᱦᱟᱸ ᱛᱤᱱᱟᱹᱝ ᱵᱷᱤᱰᱤᱭᱳ ᱞᱮ ᱟᱲᱟᱜᱟ ᱟᱯᱮ ᱴᱷᱮᱱ ᱯᱩᱭᱞᱩ ᱥᱮᱴᱮᱨᱚᱜᱼᱟ᱾ ᱟᱪᱪᱷᱟ, ᱟᱪᱪᱷᱟ, ᱟᱪᱪᱷᱟ᱾ ᱟᱪᱪᱷᱟ ᱜᱚᱢᱠᱮ, ᱛᱚᱵᱮ ᱟᱹᱰᱤ ᱟᱹᱰᱤ ᱥᱟᱨᱦᱟᱣ, ᱱᱚᱣᱟ ᱡᱷᱟᱠᱟᱥ ᱵᱞᱚᱜ ᱠᱚᱨᱮ ᱠᱤᱪᱷᱤ ᱵᱟᱨ ᱯᱮ ᱵᱤᱱ ᱞᱟᱹᱭ ᱠᱮᱜᱼᱟ᱾ ᱟᱨ ᱚᱱᱟ ᱥᱟᱶᱛᱮ ᱡᱟᱦᱟᱸ ᱜᱮ ᱟᱵᱚ ᱯᱮᱲᱟ ᱦᱚᱲ ᱠᱚ ᱢᱮᱱᱟᱜ ᱠᱚᱣᱟ, ᱟᱨ ᱪᱮᱫ ᱟᱫᱚ ᱟᱵᱚ ᱞᱟᱥᱴ ᱨᱮ ᱵᱟᱝᱠᱷᱟᱱ ᱢᱩᱪᱟᱹᱫ ᱚᱠᱛᱚ ᱠᱚᱨᱮ ᱱᱟᱣᱟ ᱱᱟᱣᱟ ᱮᱠᱴᱚᱨ ᱠᱚᱠᱚ ᱦᱤᱡᱩᱜ ᱠᱟᱱᱟ, ᱪᱮᱫ ᱠᱚᱵᱤᱱ ᱞᱟᱹᱭ ᱟᱠᱚᱣᱟ ᱚᱱᱟ ᱟᱹᱵᱤᱱᱟᱜ? ᱮᱠᱴᱚᱨ ᱠᱚᱫᱚ ᱪᱮᱫ ᱤᱧ ᱞᱟᱹᱭ ᱟᱠᱚᱣᱟ? ᱟᱫᱚ ᱡᱚᱛᱚ ᱜᱮ ᱵᱷᱟᱹᱜᱤ ᱜᱮ ᱦᱟᱸᱜ ᱵᱚ ᱵᱮᱱᱟᱣ ᱵᱚ ᱪᱮᱥᱴᱟᱭᱮᱫᱼᱟ᱾ ᱦᱳᱭ, ᱦᱳᱭ᱾ ᱟᱫᱚ ᱡᱚᱛᱚ ᱠᱚᱴᱷᱮᱱ ᱱᱤᱱᱟᱹᱜ ᱜᱮ ᱱᱮᱦᱚᱨ, ᱡᱟᱦᱟᱱᱟᱜ ᱵᱚ ᱵᱮᱱᱟᱣᱟ ᱵᱮᱥ ᱞᱮᱠᱟ ᱵᱷᱟᱹᱜᱤ ᱫᱷᱟᱨᱟ ᱵᱚ ᱵᱮᱱᱟᱣ ᱢᱟ᱾ ᱟᱪᱪᱷᱟ, ᱡᱟᱛᱮ, ᱟᱪᱪᱷᱟ᱾ ᱢᱟᱱᱮ ᱧᱮᱧᱮᱞᱤᱭᱟᱹ ᱵᱚᱭᱦᱟ ᱠᱚᱵᱚ ᱨᱟᱹᱥᱠᱟᱹ ᱦᱚᱪᱚ ᱫᱟᱲᱮᱭᱟᱠᱚ ᱢᱟ᱾ ᱟᱪᱪᱷᱟ, ᱟᱪᱪᱷᱟ, ᱟᱪᱪᱷᱟ᱾ ᱚᱱᱟᱜᱮ᱾ ᱟᱪᱪᱷᱟ, ᱴᱷᱤᱠ ᱜᱮᱭᱟ ᱛᱚᱵᱮ, ᱥᱟᱨᱦᱟᱣ᱾ ᱟᱵᱚ ᱱᱚᱣᱟ ᱡᱷᱟᱠᱟᱥ ᱵᱞᱚᱜ ᱨᱮ ᱡᱟᱦᱳ ᱠᱟᱹᱴᱤᱡ ᱪᱩᱞᱩᱝ ᱴᱟᱭᱤᱢ ᱮᱢ ᱵᱟᱲᱟ ᱠᱟᱛᱮ ᱠᱤᱪᱷᱩ ᱵᱤᱱ ᱨᱚᱯᱚᱲ ᱵᱟᱲᱟᱭᱮᱱᱟ ᱟᱹᱞᱤᱧ ᱥᱟᱞᱟᱜ, ᱟᱨ ᱚᱱᱟ ᱥᱟᱶᱛᱮ ᱠᱤᱪᱷᱩ ᱵᱚ ᱜᱟᱞᱚᱪ ᱠᱮᱜᱼᱟ, ᱚᱱᱟᱜᱮ ᱟᱹᱰᱤ ᱟᱹᱰᱤ ᱥᱟᱨᱦᱟᱣ᱾ ᱛᱚᱵᱮ ᱢᱟ ᱛᱚᱵᱮ, ᱡᱚᱦᱟᱨ ᱜᱮ᱾ ᱡᱚᱦᱟᱨ ᱜᱮ᱾